ᱱᱚᱰᱮ ᱠᱷᱚᱡ ᱜᱮ ᱦᱟᱸᱜ ᱚᱲᱟᱜ ᱤᱧ ᱤᱫᱤ ᱢᱮᱭᱟ᱾ ᱦᱳᱭ, ᱱᱚᱰᱮ ᱠᱷᱚᱡ ᱜᱮ ᱦᱟᱸᱜ, ᱱᱚᱰᱮ ᱠᱷᱚᱡ ᱜᱮ ᱦᱟᱸᱜ ᱤᱧ ᱤᱫᱤ ᱢᱮᱭᱟ ᱚᱲᱟᱜ᱾ ᱛᱮᱦᱮᱧ ᱫᱚ ᱤᱧ ᱫᱚ ᱡᱤᱞ ᱤᱧ ᱡᱚᱢ ᱠᱟᱜᱼᱟ, ᱡᱤᱞ᱾ ᱱᱚᱰᱮ ᱜᱮ ᱦᱟᱸᱜ ᱟᱬᱜᱚᱭ ᱢᱮ, ᱦᱳᱭ᱾ ᱱᱚᱰᱮ ᱜᱮᱧ ᱦᱤᱱᱟᱹᱧᱟ, ᱱᱚᱰᱮ ᱜᱮ᱾ Oh no! ᱭᱟ, ᱪᱤᱞᱤᱭᱟ ᱚᱱᱠᱟᱛᱮᱢ ᱩᱭᱩᱝ ᱵᱟᱲᱟᱭ ᱠᱟᱱᱟ? ᱦᱮᱸ? ᱪᱤᱞᱤ? ᱪᱤᱞᱤᱧ ᱩᱭᱩᱝ ᱵᱟᱲᱟᱭ ᱠᱟᱱᱟ? ᱦᱳᱭ, ᱚᱱᱟ ᱛᱤᱠᱤᱱ ᱵᱮᱲᱟ ᱨᱮ ᱥᱮ ᱪᱤᱞᱤ ᱦᱚᱸ ᱵᱟᱠᱚ ᱧᱮᱞᱚᱜ ᱠᱟᱱᱟ᱾ ᱟᱹᱭᱩᱵ ᱠᱷᱟᱱ ᱫᱚᱧ ᱢᱮᱱ ᱠᱮᱭᱟ, ᱦᱩᱴᱠᱟᱹᱢ ᱜᱟᱢᱮᱢ ᱩᱱᱠᱩ ᱪᱟᱸᱫᱚ ᱠᱚ, ᱤᱯᱤᱞ ᱠᱚ᱾ ᱭᱟ, ᱪᱮᱫ ᱤᱧ ᱢᱮᱛᱟᱜᱼᱟ, ᱟᱢ ᱫᱚ ᱢᱮᱫ ᱠᱚᱫᱚ ᱵᱟᱹᱱᱩᱜ ᱛᱟᱢᱟ ᱵᱟᱭᱟ᱾ ᱭᱟ, ᱢᱮᱫ ᱫᱚ ᱢᱮᱱᱟᱜ ᱜᱮᱛᱤᱧᱟ᱾ ᱪᱮᱛᱟᱱ ᱠᱚᱭᱚᱜ ᱢᱮᱥᱮ᱾ ᱦᱚᱸ᱾ ᱪᱮᱫ ᱯᱟᱨᱚᱢᱮᱱᱟ ᱢᱟᱥᱮ? ᱭᱟ, ᱩᱱᱤ ᱢᱟ ᱩᱱᱤ ᱠᱟᱹᱦᱩᱭ ᱯᱟᱨᱚᱢᱮᱱᱟ, ᱠᱟᱹᱦᱩ᱾ ᱠᱟᱹᱦᱩᱭ ᱯᱟᱨᱚᱢᱮᱱᱟᱭ? ᱭᱟ, ᱪᱮᱬᱮ ᱠᱟᱛᱷᱟ ᱫᱚ ᱵᱟᱹᱧ ᱞᱟᱹᱭᱮᱜᱼᱟ᱾ ᱟᱫᱚ? ᱪᱮᱫ ᱢᱤᱫᱴᱟᱝ ᱥᱟᱰᱮ ᱟᱛᱮ, ᱪᱮᱫ ᱥᱟᱰᱮ ᱟᱸᱡᱚᱢᱚᱜ ᱠᱟᱱᱟ ᱢᱟᱥᱮ ᱞᱟᱹᱭ ᱢᱮ, ᱪᱮᱫ ᱥᱟᱰᱮ ᱢᱟ? ᱟᱛᱮᱱ ᱢᱮ᱾ ᱭᱟ, ᱚᱱᱟ ᱫᱚ ᱨᱮᱞ ᱜᱟᱹᱰᱤᱭᱟ᱾ ᱨᱮᱞ ᱜᱟᱹᱰᱤ? ᱟᱫᱚ? ᱭᱟ, ᱨᱮᱞ ᱜᱟᱹᱰᱤ ᱢᱟ ᱱᱟᱛᱮ ᱨᱮ ᱥᱟᱰᱮ ᱠᱟᱱ᱾ ᱟᱫᱚ? ᱪᱮᱛᱟᱱ ᱥᱮᱫ ᱨᱮ᱾ ᱪᱮᱛᱟᱱ ᱥᱮᱫ ᱨᱮ ᱪᱮᱫ ᱥᱟᱰᱮ ᱠᱟᱱᱟ? ᱢᱟᱥᱮ ᱟᱸᱡᱚᱢ᱾ ᱭᱟ, ᱪᱤᱞᱤ ᱪᱮᱬᱮ ᱠᱚ ᱥᱮ ᱪᱤᱞᱤ ᱠᱚᱠᱚ ᱨᱟᱜ? ᱚ ᱦᱚ, ᱭᱟ, ᱨᱤᱢᱤᱞᱮ ᱨᱟᱠᱟᱵ ᱠᱟᱜ, ᱦᱟᱰᱟ ᱦᱩᱰᱩᱨ᱾ ᱦᱟᱰᱟ ᱦᱩᱰᱩᱨᱮᱜᱼᱟᱭ? ᱟᱫᱚ? ᱢᱟᱱᱮ ᱦᱩᱰᱩᱨ ᱮᱢ ᱞᱟᱹᱭᱮᱜᱼᱟ? ᱦᱳᱭ, ᱦᱳᱭ, ᱦᱳᱭ᱾ ᱭᱟ, ᱱᱚᱣᱟ ᱥᱤᱛᱩᱝ ᱵᱮᱲᱟ ᱫᱚ ᱪᱮᱫ ᱨᱤᱢᱤᱞ, ᱪᱮᱠᱟᱨᱮ ᱪᱤᱞᱤ ᱦᱩᱰᱩᱨ ᱠᱮᱜᱼᱟᱭ ᱛᱤᱱ ᱨᱮ? ᱪᱮᱫ ᱤᱧ ᱢᱮᱛᱟᱢᱟ, ᱵᱟᱢ ᱵᱩᱡᱷᱟᱹᱣ ᱫᱟ᱾ ᱭᱟ, ᱩᱰᱟᱹᱱ ᱜᱟᱹᱰᱤ ᱯᱟᱨᱚᱢᱮᱱ᱾ ᱚ, ᱩᱰᱟᱹᱱ ᱜᱟᱹᱰᱤ᱾ ᱦᱳᱭ᱾ ᱭᱟ, ᱤᱲᱜᱩᱴ ᱠᱚ ᱪᱮᱫ ᱪᱚᱝ ᱡᱟᱹᱥᱛᱤ ᱧᱚᱜ ᱢᱮᱱᱟᱜ ᱠᱚ ᱛᱤᱧᱟᱹ, ᱵᱟᱹᱧ ᱟᱸᱡᱚᱢ ᱴᱷᱤᱠ ᱞᱮᱫᱟ᱾ ᱩᱰᱟᱹᱱ ᱜᱟᱹᱰᱤ ᱵᱟᱭ ᱟᱸᱡᱚᱢ᱾ ᱟᱹᱰᱤ ᱪᱮᱛᱟᱱ ᱨᱮ ᱪᱟᱞᱟᱜ ᱠᱟᱱᱟ᱾ ᱦᱳᱭ, ᱚᱱᱟ ᱩᱰᱟᱹᱱ ᱜᱟᱹᱰᱤ ᱜᱤᱧ ᱦᱚᱦᱚᱣᱟᱭ ᱠᱟᱱᱟ᱾ ᱪᱮᱫᱟᱜ ᱭᱟ? ᱱᱚᱰᱮ ᱛᱤᱸᱜᱩᱧ ᱢᱮᱛᱟᱭ ᱠᱟᱱᱟ᱾ ᱱᱚᱰᱮ ᱫᱚ ᱛᱷᱩᱲᱤ ᱛᱤᱸᱜᱩ ᱟᱢᱟ ᱱᱟᱦᱟᱜ᱾ ᱛᱤᱸᱜᱩᱭᱟᱭ᱾ ᱪᱮᱫᱟᱜ ᱛᱤᱸᱜᱩᱭᱟ? ᱭᱟ, ᱤᱧᱤᱡ ᱫᱩᱞᱟᱹᱲ ᱜᱟᱛᱮ ᱯᱟᱨᱮ ᱩᱰᱟᱹᱱ ᱜᱟᱹᱰᱤ ᱨᱮ᱾ ᱟᱢᱤᱡ ᱫᱩᱞᱟᱹᱲ ᱜᱟᱛᱮ? ᱛᱚᱵᱮ? ᱟᱫᱚ ᱩᱱᱤ ᱫᱚ ᱦᱟᱱᱮ ᱪᱮᱛᱟᱱ ᱨᱮ, ᱟᱢ ᱱᱚᱣᱟ ᱴᱟᱺᱰᱤ ᱨᱮ? ᱤᱧ ᱫᱚ ᱱᱚᱣᱟ ᱴᱟᱺᱰᱤ ᱨᱮ, ᱱᱚᱰᱮ ᱠᱷᱚᱱᱤᱧ ᱦᱚᱦᱚᱣᱟᱭ ᱠᱟᱱᱟ, ᱦᱮᱸ᱾ ᱦᱮᱸ᱾ ᱤᱱᱟᱹ ᱠᱷᱟᱱᱮ ᱧᱮᱞ ᱧᱟᱢᱤᱧ ᱠᱷᱟᱱ ᱟᱫᱚ ᱦᱟᱸᱜ ᱮ ᱛᱤᱸᱜᱩᱭᱟᱭ ᱱᱚᱰᱮ, ᱟᱬᱜᱚᱭᱟᱭ, ᱨᱚᱯᱚᱲ ᱛᱚᱨᱟᱜᱼᱟᱭ, ᱵᱩᱡᱷᱟᱹᱣ᱾ ᱟᱫᱚ ᱚᱲᱟᱜ ᱞᱤᱧ ᱥᱮᱱᱚᱜᱼᱟ, ᱡᱤᱞ ᱤᱧ ᱡᱚᱢ ᱠᱟᱜᱼᱟ, ᱡᱤᱞ ᱩᱛᱩ ᱠᱟᱹᱴᱤᱡ ᱤᱧ ᱮᱢᱟᱭᱟ᱾ ᱚ, ᱩᱱᱤ ᱫᱚ ᱫᱩᱞᱟᱹᱲ ᱜᱟᱛᱮ ᱛᱟᱢ ᱛᱚᱵᱮ ᱵᱟᱝ? ᱦᱳᱭ᱾ ᱟᱫᱚ ᱛᱤᱥ ᱠᱷᱚᱱ ᱵᱤᱱ ᱫᱩᱞᱟᱹᱲ ᱞᱮᱫ ᱛᱟᱦᱮᱸᱫ? ᱛᱤᱥ ᱠᱷᱚᱡ ᱵᱟ? ᱦᱳᱭ᱾ ᱟᱸᱡᱚᱢ ᱥᱟᱱᱟᱭᱮᱫ ᱢᱮᱭᱟ? ᱢᱟᱥᱮ ᱞᱟᱹᱭ ᱢᱮ᱾ ᱛᱚᱵᱮ ᱟᱸᱡᱚᱢ ᱛᱟᱞᱟᱝ ᱢᱮ᱾ ᱦᱮᱸ᱾ ᱥᱟᱞᱟ ᱵᱚᱨᱡᱟᱛ, ᱤᱧ ᱢᱤᱥᱨᱟᱢ ᱤᱫᱤ ᱠᱮᱫᱮ ᱜᱮᱭᱟ᱾ ᱛᱤᱱᱟᱹᱜ ᱡᱷᱟᱹᱞᱮᱢ ᱪᱟᱞᱟᱜᱼᱟ ᱮᱸᱜᱟ? ᱩᱛᱟᱹᱨ ᱥᱮᱴᱮᱨ ᱢᱮᱜᱮᱭᱟ ᱞᱟᱝ᱾ ᱥᱟᱞᱟ ᱠᱟᱠᱲᱟ ᱫᱚ ᱡᱟᱸᱜᱮ ᱵᱷᱩᱨ ᱜᱮ ᱫᱟᱹᱲᱟ, ᱟᱨ ᱡᱟᱸᱜᱮ ᱨᱟᱹᱯᱩᱫ ᱞᱮᱱᱠᱷᱟᱱ ᱚᱸᱰᱮ ᱜᱮ ᱛᱤᱸᱜᱩ ᱫᱚᱦᱚᱜᱼᱟᱭ᱾ ᱦᱟᱯᱮ ᱞᱟᱝ ᱮᱢᱟᱢ ᱠᱟᱱᱟ, ᱪᱟᱞᱟᱣ ᱦᱚᱪᱚᱧ ᱢᱮ᱾ ᱞᱟᱸᱜᱟ ᱟᱠᱟᱱᱟᱹᱧ ᱦᱟᱯᱮ᱾ ᱦᱮᱸ? ᱞᱟᱸᱜᱟ ᱟᱠᱟᱱᱟᱹᱧ᱾ ᱞᱟᱸᱜᱟᱭᱮᱱᱟ? ᱦᱚᱸ᱾ ᱦᱮᱸ? ᱦᱚᱸ᱾ ᱮᱭᱟ, ᱤᱧ ᱢᱤᱫ ᱫᱷᱟᱣ ᱜᱟᱱ ᱫᱟᱞ ᱦᱚᱪᱚᱧ ᱢᱮ᱾ ᱟᱢ ᱫᱚ ᱵᱟᱹᱧ ᱫᱟᱞ ᱦᱚᱪᱚᱣᱟᱢᱟ᱾ ᱦᱮᱸ? ᱦᱮᱸ, ᱦᱮᱸ᱾ ᱤᱧᱤᱡ ᱢᱤᱥᱨᱟᱢ ᱤᱫᱤᱭᱮᱭᱟ ᱵᱟᱝ? ᱦᱮᱸ? ᱤᱧᱤᱡ ᱢᱤᱥᱨᱟᱢ ᱤᱫᱤᱭᱮᱭᱟ᱾ ᱟᱫᱚᱞᱤᱧ ᱫᱩᱞᱟᱹᱲ ᱠᱟᱜ ᱫᱚ᱾ ᱫᱩᱞᱟᱹᱲ ᱯᱷᱩᱞᱟᱹᱲ ᱪᱮᱫ ᱦᱚᱸ ᱵᱟᱭ ᱦᱩᱭ ᱫᱟᱲᱮᱭᱟᱜᱼᱟ᱾ ᱦᱮᱸ? ᱤᱧᱤᱡ ᱢᱤᱥᱨᱟ ᱪᱮᱫᱟᱜ ᱮᱢ ᱤᱫᱤᱭᱮᱭᱟ? ᱪᱮᱫᱟᱜ ᱤᱧ ᱤᱫᱤᱭᱮᱭᱟ? ᱦᱳᱭ᱾ ᱟᱫᱚᱞᱤᱧ ᱫᱩᱞᱟᱹᱲ ᱠᱟᱜᱼᱟ, ᱚᱱᱟ ᱠᱷᱟᱹᱛᱤᱨ ᱫᱩᱞᱟᱹᱲᱤᱭᱟᱹ ᱠᱚᱢᱟ ᱠᱟᱹᱴᱤᱡ ᱠᱚ ᱧᱮᱯᱮᱞ ᱧᱚᱜᱚᱜ ᱜᱮᱭᱟ ᱥᱮ, ᱧᱟᱯᱟᱢ ᱧᱚᱜᱚᱜ ᱟᱠᱚ᱾ ᱧᱟᱯᱟᱢ? ᱚᱱᱟ ᱠᱷᱟᱹᱛᱤᱨ ᱚᱱᱟ ᱠᱚᱫᱚ ᱵᱟᱭ ᱦᱩᱭ ᱫᱟᱲᱮᱭᱟᱜᱼᱟ᱾ ᱦᱮᱸ? ᱩᱱᱤ ᱟᱹᱰᱤ ᱥᱮᱬᱟ ᱪᱟᱹᱠᱨᱤ ᱦᱚᱪᱚᱭ ᱞᱟᱹᱜᱤᱫ᱾ ᱪᱟᱹᱠᱨᱤ? ᱦᱚᱸ᱾ ᱪᱟᱹᱠᱨᱤ ᱦᱚᱪᱚᱭᱟᱢ ᱪᱮᱫ ᱨᱮ? ᱪᱟᱹᱠᱨᱤ ᱦᱚᱪᱚᱭᱮ᱾ ᱪᱮᱫ ᱨᱮ? ᱩᱰᱟᱹᱱ ᱜᱟᱹᱰᱤ ᱨᱮ᱾ ᱩᱰᱟᱹᱱ ᱜᱟᱹᱰᱤ ᱨᱮ? ᱦᱚᱸ᱾ ᱪᱟᱹᱠᱨᱤ? ᱟᱨ ᱟᱢ? ᱦᱮᱸ᱾ ᱟᱢᱮᱢ ᱤᱫᱤᱭᱟ᱾ ᱦᱮᱸ᱾ ᱛᱮᱦᱮᱧ ᱠᱷᱚᱱ ᱡᱩᱫᱤ ᱩᱱᱤ ᱥᱟᱞᱟᱜ ᱮᱢ ᱧᱮᱯᱮᱞᱟ, ᱦᱮᱸ, ᱥᱮᱢ ᱨᱚᱯᱚᱲᱟ, ᱦᱮᱸ, ᱛᱟᱦᱚᱞᱮ ᱠᱷᱟᱱ ᱡᱤᱵᱚᱱ ᱠᱷᱚᱱ ᱜᱮᱞᱟᱝ ᱜᱚᱡ ᱜᱤᱰᱤ ᱠᱟᱢᱟ᱾ ᱯᱩᱨᱟᱹ ᱜᱚᱡ, ᱯᱩᱨᱟᱹ ᱜᱚᱡ? ᱦᱚᱸ᱾ ᱢᱚᱰᱚᱨ? ᱢᱚᱰᱚᱨ ᱩᱛᱟᱹᱨ᱾ ᱛᱮᱦᱮᱧ ᱠᱷᱚᱱᱤᱧ ᱞᱟᱹᱭᱟᱢ ᱠᱟᱱᱟ᱾ ᱟᱨ ᱟᱞᱚᱢ ᱤᱭᱟᱹ ᱵᱟᱲᱟᱜᱼᱟ᱾ ᱵᱟᱝ᱾ ᱟᱨ ᱟᱞᱚ᱾ ᱦᱮᱸ᱾ ᱴᱳᱴᱟᱞᱤ ᱵᱟᱝ᱾ ᱵᱟᱵᱟᱨᱮ, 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 ᱪᱮᱫ ᱢᱟᱲ᱾ ᱳᱦᱳ ᱨᱮ, ᱳᱦᱳ ᱨᱮ᱾ ᱭᱟ, ᱱᱩᱭ ᱫᱩᱞᱟᱹᱲ ᱜᱟᱛᱮ ᱛᱤᱧ ᱦᱚᱸᱭ ᱫᱟᱹᱲ ᱠᱮᱜᱼᱟᱭ ᱚᱠᱟ ᱥᱮᱫ ᱛᱟᱨ᱾ ᱱᱚᱜᱼᱚ ᱱᱚᱝᱠᱟ᱾ ᱵᱟᱝᱟ, ᱵᱟᱝᱟ, ᱱᱚᱛᱮ ᱨᱮᱜᱤᱧ ᱛᱟᱦᱮᱸ ᱠᱟᱱ ᱛᱟᱦᱮᱸᱫ᱾ ᱦᱮᱸ? ᱚᱱᱛᱮ ᱨᱤᱧ ᱩᱠᱩ ᱟᱢ ᱫᱚ ᱞᱮᱱᱟ᱾ ᱩᱠᱩ ᱞᱮᱱᱟᱢ ᱥᱮ ᱩᱥᱩᱨ ᱞᱮᱫ ᱢᱮᱭᱟ? ᱵᱟᱝᱟ, ᱵᱟᱝᱟ, ᱵᱟᱝᱟ᱾ ᱦᱮᱸ? ᱤᱧ ᱫᱚ ᱵᱚᱛᱚᱨ ᱛᱮᱜᱤᱧ ᱩᱠᱩ ᱞᱮᱱᱟ᱾ ᱤᱧ ᱫᱚ ᱵᱚᱛᱚᱨ ᱛᱮᱜᱮ ᱵᱟᱝ? ᱦᱳᱭ᱾ ᱤᱧ ᱞᱟᱹᱭ ᱡᱮ ᱞᱟᱡ ᱠᱚ ᱠᱷᱟᱨᱟᱯ ᱞᱮᱱ ᱛᱟᱢᱟ ᱯᱟᱞᱮ᱾ ᱵᱟᱝᱟ, ᱵᱟᱝᱟ᱾ ᱵᱚᱛᱚᱨ ᱛᱮᱢ ᱩᱠᱩ ᱞᱮᱱᱟ? ᱦᱳᱭ᱾ ᱟᱢ ᱫᱟᱫᱟ ᱵᱚᱛᱚᱨ ᱛᱮ ᱵᱟᱝ? ᱟᱢ ᱦᱚᱸᱭ ᱫᱟᱞ ᱠᱮᱢᱟᱭ ᱵᱟᱠᱷᱟᱡ ᱵᱟᱝ? ᱦᱳᱭ᱾ ᱢᱟᱥᱮ, ᱢᱟᱥᱮ᱾ ᱤᱧ ᱠᱷᱟᱹᱛᱤᱨ ᱛᱤᱱᱟᱹᱜ ᱠᱚ ᱫᱟᱞ ᱠᱮᱫ ᱢᱮᱭᱟ? ᱰᱷᱮᱨ ᱡᱳᱨ ᱠᱚ ᱫᱟᱞ ᱠᱤᱫᱤᱧᱟ᱾ ᱛᱤᱱᱟᱹᱜ ᱫᱟᱞᱮᱢ ᱥᱟᱦᱟᱣᱮᱜᱼᱟ ᱢᱟᱥᱮ? ᱟᱫᱚ ᱤᱧ ᱫᱟᱞ ᱡᱚᱠᱷᱚᱡ ᱵᱟᱢ ᱚᱰᱚᱠ ᱞᱮᱱᱟ, ᱠᱟᱹᱴᱤᱡ ᱨᱟᱹᱥᱠᱟᱹᱧ ᱵᱩᱡᱷᱟᱹᱣ ᱠᱮᱜᱼᱟ, ᱟᱢ ᱢᱟ ᱛᱟᱭᱚᱢ ᱛᱮᱢ ᱦᱮᱡ ᱮᱱᱟ᱾ ᱪᱮᱫ ᱤᱧ ᱪᱤᱠᱟᱹᱭᱟ ᱢᱟᱥᱮ? ᱤᱧ ᱫᱚ ᱫᱚᱢᱮ ᱨᱟᱹᱜᱤᱭᱟᱭ᱾ ᱫᱚᱢᱮ ᱵᱟᱝ? ᱦᱳᱭ᱾ ᱛᱮᱦᱮᱧ ᱫᱚ ᱟᱫᱚ ᱫᱩᱞᱟᱹᱲ ᱵᱟᱝ ᱜᱟᱱᱚᱜᱼᱟ᱾ ᱦᱮᱸ? ᱪᱮᱪᱤᱥ ᱠᱚᱠᱚ ᱵᱮᱸᱰ ᱪᱟᱵᱟ ᱠᱮᱫ ᱛᱤᱧᱟ᱾ ᱪᱮᱪᱤᱥ ᱠᱚ ᱵᱮᱸᱰ ᱠᱮᱫ? ᱵᱮᱸᱰ ᱮᱱᱟ᱾ ᱟᱫᱚ ᱢᱟ ᱟᱫᱚ ᱪᱮᱫ ᱞᱟᱝ ᱪᱤᱠᱟᱹᱭᱟ? ᱟᱫᱚ ᱞᱟᱝ ᱨᱩᱣᱟᱹᱲ ᱡᱚᱝᱟ᱾ ᱪᱚᱞᱚ, ᱨᱩᱣᱟᱹᱲ ᱡᱚᱝᱟ ᱞᱟᱝ᱾ ᱪᱚᱞᱚ ᱛᱚᱵᱮ᱾ ᱟᱨ ᱢᱤᱫ ᱫᱤᱱ ᱞᱟᱝ ᱧᱮᱯᱮᱞᱟ᱾ ᱦᱳᱭ᱾ ᱩᱠᱩ ᱩᱠᱩ ᱛᱮ᱾ ᱟᱞᱚᱢ ᱫᱷᱚᱨᱟ ᱦᱚᱪᱚᱜᱼᱟ᱾ ᱵᱟᱝ᱾ ᱫᱟᱫᱟ᱾ ᱦᱚᱸ᱾ ᱫᱩ ᱟᱢ ᱫᱚ ᱱᱚᱰᱮ ᱠᱷᱚᱱᱟᱜ ᱫᱚ ᱨᱩᱣᱟᱹᱲ ᱢᱮ᱾ ᱱᱚᱰᱮ ᱠᱷᱚᱱᱤᱧ ᱨᱩᱣᱟᱹᱲᱟ? ᱱᱚᱰᱮ ᱠᱷᱚᱱᱤᱧ ᱪᱟᱞᱟᱣ ᱫᱟᱲᱮᱭᱟᱜ ᱫᱚ᱾ ᱦᱮᱸ, ᱪᱟᱞᱟᱣ ᱜᱚᱫᱚᱜ᱾ ᱦᱮᱸ, ᱵᱚᱥ ᱦᱤᱡᱩᱜ ᱠᱷᱟᱱᱤᱧ ᱫᱮᱡ ᱮᱱ ᱜᱮ, ᱪᱟᱞᱟᱣ ᱮᱱᱟᱹᱧ᱾ ᱚᱱᱠᱟ ᱫᱚ ᱪᱮᱫ ᱞᱮᱠᱟᱛᱮ ᱦᱩᱭᱩᱜᱼᱟ? ᱟᱫᱚ? ᱤᱧ ᱫᱮᱡ ᱦᱚᱴᱚ ᱠᱟᱹᱢᱤ ᱥᱮ᱾ ᱵᱟᱝᱟ, ᱤᱧ ᱫᱮᱡ ᱫᱟᱲᱮᱭᱟᱜ ᱜᱮᱫᱚ᱾ ᱮ ᱫᱟ᱾ ᱦᱚᱸ᱾ ᱵᱟᱹᱫᱽ ᱨᱮ ᱦᱟᱹᱛᱤ ᱠᱚ ᱟᱬᱜᱚ ᱠᱟᱱᱟ ᱚᱱᱛᱮ ᱨᱮ, ᱟᱵᱚᱨᱮᱱ ᱴᱚᱞᱟ ᱠᱚᱲᱟ ᱠᱚ ᱞᱟᱜᱟᱭᱮᱫ ᱠᱚᱣᱟ, ᱟᱢ ᱡᱩᱫᱤ ᱵᱟᱢ ᱢᱮᱥᱟᱜᱼᱟ, ᱦᱚᱸ, ᱛᱚᱵᱮ ᱱᱟᱜ ᱠᱚ ᱨᱚᱦᱮᱫ ᱢᱮᱭᱟ᱾ ᱦᱳᱭ, ᱚᱱᱛᱮ ᱦᱚᱸ ᱠᱟᱛᱷᱟ ᱜᱮ ᱨᱚᱦᱮᱫ ᱟᱠᱚ᱾ ᱵᱟᱝᱟ᱾ ᱟᱫᱚ? ᱧᱮᱞ ᱢᱮ, ᱟᱨ ᱵᱚᱥ ᱛᱮᱢ ᱪᱟᱞᱟᱜ ᱫᱚ ᱦᱟᱸᱜ, ᱵᱮᱥ ᱴᱷᱤᱠᱮᱢ ᱪᱟᱞᱟᱜᱼᱟ᱾ ᱦᱮᱸ᱾ ᱟᱨ ᱩᱱᱤ ᱪᱚᱜᱨᱚ, ᱩᱱᱤ ᱟᱹᱰᱤ ᱵᱚᱫᱢᱟᱥᱟ᱾ ᱩᱱᱤ ᱦᱤᱡᱩᱜᱼᱟᱭ, ᱧᱮᱞᱮ ᱢᱮ, ᱵᱟᱠᱷᱟᱱ ᱫᱚ ᱵᱚᱥ ᱦᱮᱡ ᱞᱮᱱᱠᱷᱟᱱ ᱞᱚᱜᱚᱱ ᱧᱚᱜ ᱫᱟᱹᱲ ᱦᱤᱡᱩᱜ ᱢᱮ, ᱦᱳᱭ᱾ ᱦᱳᱭ᱾ ᱯᱩᱨᱟᱹ ᱫᱟᱹᱲ ᱫᱮᱡᱚᱜ ᱟᱹᱧ᱾ ᱟᱨ ᱱᱮᱛᱟᱨ ᱫᱚ ᱵᱟᱹᱧ ᱨᱚᱲᱮᱫ ᱫᱚ᱾ ᱵᱟᱢ ᱨᱚᱲᱮᱫᱼᱟ ᱛᱚ? ᱯᱩᱨᱟᱹᱧ ᱦᱤᱲᱤᱧ ᱠᱮᱫᱟ᱾ ᱦᱳᱭ᱾ ᱟᱨ ᱩᱱᱤ ᱴᱳᱴᱟᱞᱤ ᱩᱱᱤ ᱫᱚ ᱟᱞᱚᱢ ᱨᱚᱲᱟᱭᱟ᱾ ᱟᱨ ᱵᱮᱥ ᱴᱷᱤᱠ ᱱᱚᱰᱮ ᱛᱟᱦᱮᱱᱟ᱾ ᱦᱳᱭ᱾ ᱟᱨ ᱩᱱᱤ ᱚᱠᱚᱭ ᱥᱟᱞᱟᱜ ᱟᱞᱚᱢ ᱨᱚᱯᱚᱲᱟ᱾ ᱢᱟ ᱛᱚᱵᱮ, ᱦᱳᱭ᱾ ᱢᱟ ᱛᱚᱵᱮ᱾ ᱦᱳᱭ᱾ ᱟᱢ ᱫᱚ ᱢᱟᱲᱟᱝ ᱨᱮᱢ ᱥᱮᱴᱮᱨ ᱟᱠᱟᱱᱟ ᱵᱟᱝ? ᱢᱟᱲᱟᱝ ᱨᱤᱧ ᱥᱮᱴᱮᱨ ᱟᱠᱟᱱᱟ, ᱤᱧᱤᱧ ᱵᱟᱲᱟᱭᱟ ᱟᱢᱮᱢ ᱦᱤᱡᱩᱜᱼᱟ ᱦᱟᱸᱜ, ᱵᱩᱡᱷᱟᱹᱣ᱾ ᱚᱠᱟ ᱥᱮᱱ ᱛᱟᱨᱮᱢ ᱥᱮᱱᱚᱜᱼᱟ, ᱵᱮᱜᱽ ᱜᱚᱜ ᱠᱟᱛᱮᱫ, ᱚᱱᱟ ᱫᱚ ᱵᱮᱥ ᱴᱷᱤᱠᱤᱧ ᱵᱟᱲᱟᱭᱟ᱾ ᱢᱮᱱᱠᱷᱟᱱ ᱱᱤᱱᱟᱹᱜ ᱵᱟᱹᱧ ᱵᱟᱲᱟᱭᱟ ᱚᱠᱟᱛᱮᱢ ᱥᱮᱱᱚᱜ ᱠᱟᱱᱟ, ᱞᱟᱹᱭᱟᱹᱧ ᱢᱮᱥᱮ ᱠᱟᱹᱴᱤᱡ᱾ ᱚᱠᱟᱛᱤᱧ ᱪᱟᱞᱟᱜ ᱠᱟᱱᱟ? ᱦᱳᱭ᱾ ᱤᱧ ᱯᱟᱞᱮ ᱪᱟᱹᱠᱨᱤ ᱫᱤᱥᱚᱢᱤᱧ ᱪᱟᱞᱟᱜ ᱠᱟᱱᱟ᱾ ᱪᱟᱹᱠᱨᱤ, ᱪᱟᱹᱠᱨᱤ? ᱦᱳᱭ᱾ ᱮ ᱵᱟᱯ ᱨᱮ, ᱪᱟᱹᱠᱨᱤᱭᱟᱢ ᱟᱫᱚ ᱵᱟ᱾ ᱦᱳᱭ᱾ ᱟᱫᱚ ᱪᱟᱹᱠᱨᱤ ᱯᱚᱨᱮ ᱵᱟᱡᱟᱨ ᱫᱤᱥᱚᱢᱮᱢ ᱥᱮᱱᱚᱜ ᱠᱟᱱᱟ ᱵᱟ? ᱦᱳᱭ᱾ ᱟᱫᱚ ᱤᱧ ᱫᱚ ᱮᱢ ᱦᱤᱲᱤᱧᱟ ᱵᱟ᱾ ᱪᱮᱫᱟᱜ? ᱦᱮᱸ? ᱪᱮᱫᱟᱜ? ᱟᱫᱚᱢ ᱪᱟᱹᱠᱨᱤᱭᱟ, ᱪᱟᱹᱠᱨᱤ ᱠᱚᱲᱟᱢ ᱯᱟᱱᱛᱮ ᱠᱚ᱾ ᱵᱟᱝ᱾ ᱦᱮᱸ? ᱵᱟᱝ᱾ ᱵᱟᱢ ᱦᱤᱲᱤᱧᱟ? ᱵᱟᱝ᱾ ᱛᱟᱺᱜᱤ ᱠᱟᱹᱢᱟᱹᱧ ᱛᱚᱵᱮ᱾ ᱛᱟᱺᱜᱤ ᱠᱟᱹᱧ ᱢᱮ᱾ ᱪᱮᱫ ᱨᱮᱢ ᱪᱟᱹᱠᱨᱤ ᱛᱮ ᱟᱢ ᱫᱚ? ᱜᱟᱹᱰᱤ ᱨᱮ᱾ ᱜᱟᱹᱰᱤ ᱨᱮ ᱵᱟ? ᱦᱳᱭ᱾ ᱚᱦᱚ, ᱜᱟᱹᱰᱤ᱾ ᱦᱮᱞᱯᱚᱨ ᱵᱟ, ᱦᱮᱞᱯᱚᱨ᱾ ᱢᱟ᱾ ᱪᱮᱫ ᱤᱧ ᱦᱮᱞᱯᱚᱨᱚᱜᱼᱟ? ᱵᱚᱥ ᱜᱟᱹᱰᱤ ᱨᱮ ᱛᱚ? ᱵᱚᱥ ᱨᱮᱫᱚ ᱵᱟᱝᱟ᱾ ᱟᱫᱚ? ᱦᱟᱱᱮ ᱪᱮᱛᱟᱱ ᱛᱮ ᱚᱴᱟᱝᱚᱜ ᱠᱟᱱ ᱫᱚ᱾ ᱩᱰᱟᱹᱱ ᱜᱟᱹᱰᱤ ᱨᱮ? ᱦᱳᱭ᱾ ᱟᱨᱮ ᱵᱟᱯ ᱨᱮ, ᱩᱰᱟᱹᱱ ᱜᱟᱹᱰᱤ ᱨᱮ? ᱦᱳᱭ᱾ ᱟᱫᱚ ᱚᱠᱟᱨᱮ ᱦᱟᱸᱜ ᱮᱢ ᱫᱮᱡᱚᱜᱼᱟ? ᱩᱱᱠᱩ ᱪᱤᱠᱟᱹ ᱛᱮᱠᱚ ᱛᱤᱸᱜᱩᱭᱟ ᱚᱱᱟ ᱦᱚᱣᱟ ᱠᱟᱛᱮ? ᱩᱱᱠᱩ ᱵᱟ? ᱦᱳᱭ᱾ ᱢᱮᱱᱟᱜᱼᱟ, ᱚᱱᱟ ᱡᱟᱭᱜᱟ ᱢᱮᱱᱟᱜᱼᱟ᱾ ᱡᱟᱭᱜᱟ ᱢᱮᱱᱟᱜᱼᱟ? ᱦᱳᱭ᱾ ᱵᱟᱠᱚ ᱜᱚᱦᱚᱲ ᱨᱟᱠᱟᱵ ᱢᱮᱭᱟ? ᱵᱟᱝᱟ᱾ ᱡᱟᱭᱜᱟ ᱢᱮᱱᱟᱜᱼᱟ? ᱡᱟᱭᱜᱟ ᱢᱮᱱᱟᱜᱼᱟ᱾ ᱮ ᱦᱮ, ᱟᱫᱚ ᱚᱸᱰᱮ ᱟᱫᱚ ᱫᱤᱱ ᱟᱫᱚ ᱪᱮᱛᱟᱱ ᱪᱮᱛᱟᱱ ᱛᱮᱢ ᱥᱮᱱᱚᱜᱼᱟ ᱵᱟ? ᱦᱳᱭ᱾ ᱦᱮᱸ? ᱤᱱᱠᱟᱹ ᱜᱮᱞᱟᱝ ᱨᱚᱯᱚᱲᱟ᱾ ᱤᱱᱠᱟᱹ ᱜᱮ ᱵᱟ? ᱵᱟᱠᱷᱟᱱ ᱤᱧ ᱫᱟᱫᱟ ᱦᱤᱡᱩᱜᱼᱟ᱾ ᱟᱨ ᱩᱱᱤ ᱵᱷᱤᱞᱤᱭᱟᱱ ᱟᱢ ᱫᱟᱫᱟ? ᱦᱳᱭ᱾ ᱩᱱᱤ ᱩᱵ ᱮ ᱫᱚᱦᱚ ᱠᱟᱜ ᱫᱚ᱾ ᱟᱹᱰᱤ ᱰᱮᱧᱡᱟᱨ, ᱤᱧ ᱦᱤᱞᱳᱜ ᱮ ᱯᱷᱟᱭᱤᱴ ᱞᱤᱫᱤᱧᱟ᱾ ᱦᱳᱭ, ᱦᱳᱭ᱾ ᱵᱟᱹᱧ ᱦᱤᱲᱤᱧ ᱠᱮᱜᱼᱟ᱾ ᱦᱳᱭ, ᱛᱚᱵᱮ ᱴᱷᱤᱠ ᱜᱤᱧ ᱥᱮᱱᱚᱜᱼᱟ, ᱦᱳᱭ᱾ ᱢᱟ ᱛᱚᱵᱮ, ᱦᱳᱭ᱾ ᱟᱨ ᱵᱟᱠᱷᱟᱡ ᱩᱱᱤ ᱧᱮᱞ ᱟᱨᱦᱚᱸ ᱵᱷᱩᱡᱟᱹᱞᱤ ᱛᱟᱱᱟᱜ ᱮ ᱥᱚᱵᱚᱜ ᱟᱹᱧᱟ᱾ ᱢᱟ ᱛᱚᱵᱮ᱾ ᱦᱳᱭ ᱛᱚᱵᱮ᱾ ᱪᱟᱞᱟᱣ ᱡᱚᱝ ᱢᱮ, ᱦᱳᱭ᱾ ᱪᱟᱞᱟᱜ ᱠᱟᱹᱱᱟᱹᱧ᱾ ᱢᱚᱱᱮ ᱟᱞᱚᱢ ᱫᱩᱠᱟ᱾ ᱵᱟᱝ᱾ ᱢᱟ ᱛᱚᱵᱮ᱾ ᱪᱚᱜᱨᱚ᱾ ᱦᱮᱸ᱾ ᱪᱚᱜᱨᱚ ᱵᱟᱹᱜᱤ ᱦᱚᱴᱚ ᱠᱟᱛᱮ ᱟᱢ ᱫᱚᱢ ᱥᱮᱱᱚᱜ ᱠᱟᱱᱟ ᱢᱟᱥᱮ᱾ ᱪᱮᱫ ᱤᱧ ᱪᱤᱠᱟᱹᱭᱟ ᱢᱟᱥᱮ? ᱟᱹᱰᱤ ᱫᱩᱠ, ᱪᱟᱞᱟᱜ ᱛᱮᱜᱮ ᱦᱩᱭᱩᱜ ᱛᱤᱧᱟ᱾ ᱟᱹᱰᱤ ᱫᱩᱠᱤᱧ ᱵᱩᱡᱷᱟᱹᱣᱮᱫᱼᱟ᱾ ᱫᱩᱠ ᱟᱞᱚᱢ ᱵᱩᱡᱷᱟᱹᱣᱟ ᱪᱚᱜᱨᱚ᱾ ᱦᱳᱭ ᱛᱚᱵᱮᱧ ᱥᱮᱱᱚᱜ ᱠᱟᱱᱟ᱾ ᱦᱳᱭ᱾ ᱦᱳᱭ ᱛᱚᱵᱮ ᱢᱟ ᱛᱚᱵᱮ᱾ ᱢᱟ ᱛᱚᱵᱮ᱾ ᱡᱟᱭ ᱥᱟᱞᱟ᱾ ᱦᱮᱸ? ᱚᱱᱠᱟᱱ ᱠᱟᱛᱷᱟᱭ ᱞᱟᱹᱭᱮᱫᱼᱟ ᱜᱟᱛᱮ᱾ ᱭᱟ, ᱤᱧ ᱦᱚᱸ ᱥᱮᱫᱟᱭᱤᱧ ᱫᱩᱞᱟᱹᱲ ᱞᱮᱫ ᱛᱮ᱾ ᱟᱢ ᱦᱚᱸ ᱥᱮᱫᱟᱭᱮᱢ ᱫᱩᱞᱟᱹᱲ? ᱦᱚᱸ, ᱫᱩᱞᱟᱹᱲ ᱞᱮᱫ ᱜᱮᱭᱟᱹᱧ᱾ ᱪᱤᱠᱟᱹᱭᱮᱱᱟ ᱟᱫᱚ? ᱪᱤᱠᱟᱹᱭᱮᱱᱟ? ᱭᱟ, ᱤᱧ ᱦᱚᱸ ᱚᱱᱠᱟᱱ ᱠᱩᱲᱤ ᱜᱮ ᱢᱤᱫᱴᱮᱱ ᱫᱩᱞᱟᱹᱲ ᱞᱮᱫᱮᱭᱟ᱾ ᱦᱮᱸ᱾ ᱴᱨᱮᱱ ᱨᱮᱧ ᱫᱮᱡ ᱜᱚᱫ ᱠᱟᱫᱮ᱾ ᱦᱮᱸ᱾ 10 ᱵᱚᱪᱷᱚᱨ ᱜᱟᱱ ᱦᱩᱭᱱᱟᱹᱧ ᱯᱟᱱᱛᱮ ᱠᱮᱫᱮ᱾ ᱦᱮᱸ᱾ ᱵᱟᱹᱧ ᱧᱟᱢ ᱞᱮᱫᱮ᱾ ᱚᱱᱟ ᱴᱨᱮᱱ ᱞᱟᱭᱤᱱ ᱨᱮ ᱪᱮᱫ ᱪᱚᱝ ᱫᱩᱲᱩᱵ ᱫᱩᱲᱩᱵ ᱛᱮ ᱥᱚᱲᱟ ᱱᱚᱝᱠᱟ ᱦᱟᱹᱛᱤ ᱞᱮᱠᱟᱱ ᱠᱚᱲᱟ ᱥᱚᱲᱟ ᱠᱟᱨᱮᱡ ᱞᱮᱠᱟ ᱪᱟᱵᱟ ᱦᱩᱭᱱᱟ᱾ ᱮ ᱵᱟᱯ, ᱦᱮᱸ? ᱮᱱᱛᱮ ᱨᱮᱦᱚᱸ ᱵᱟᱢ ᱧᱟᱢ ᱞᱮᱫᱮ? ᱵᱟᱹᱧ ᱧᱟᱢ ᱞᱮᱫᱮ᱾ ᱨᱮᱞ ᱜᱟᱹᱰᱤ ᱯᱟᱨᱚᱢᱮᱱᱟ, ᱛᱤᱸᱜᱩ ᱫᱚ ᱵᱟᱠᱚ ᱛᱤᱸᱜᱩ ᱞᱮᱫᱟ᱾ ᱵᱟᱠᱚ ᱛᱤᱸᱜᱩᱭᱮᱫᱼᱟ᱾ ᱟᱢᱟᱜ ᱞᱟᱹᱭ ᱫᱚ, ᱦᱚᱸ᱾ ᱱᱚᱣᱟ ᱩᱰᱟᱹᱱ ᱜᱟᱹᱰᱤ ᱯᱟᱨᱚᱢᱚᱜᱼᱟ᱾ ᱦᱚᱸ᱾ ᱟᱹᱰᱤ ᱜᱟᱱ ᱯᱟᱨᱚᱢᱚᱜᱼᱟ᱾ ᱟᱹᱰᱤ ᱜᱟᱱ ᱯᱟᱨᱚᱢᱚᱜᱼᱟ᱾ ᱢᱮᱱᱠᱷᱟᱱ ᱛᱤᱸᱜᱩ ᱫᱚ ᱵᱟᱠᱚ ᱛᱤᱸᱜᱩ᱾ ᱵᱟᱠᱚ ᱛᱤᱸᱜᱩᱭᱟ᱾ ᱦᱮᱸ? ᱪᱮᱫᱟᱜ ᱟᱫᱚ ᱩᱱᱤ ᱠᱩᱥᱤᱭᱟᱹᱧ ᱠᱟᱱ ᱛᱟᱦᱮᱸᱫ ᱤᱧ ᱴᱷᱮᱡ ᱫᱚ ᱪᱮᱫ ᱵᱟᱭ ᱡᱟᱶᱟᱭᱟ? ᱩᱱᱤ ᱫᱚ ᱱᱤᱛᱚᱜ ᱫᱚ ᱮᱸᱜᱟᱢ ᱦᱟᱹᱱᱤ ᱚᱠᱚᱭ ᱠᱚ ᱚᱱᱠᱟ ᱪᱟᱹᱞᱩ ᱠᱚ ᱜᱮ ᱧᱟᱢ ᱟᱠᱟᱫ ᱠᱚᱣᱟ ᱩᱰᱟᱹᱱ ᱜᱟᱹᱰᱤ ᱪᱟᱹᱞᱩ ᱠᱚ᱾ ᱚ ᱦᱚᱸ᱾ ᱱᱤᱛ ᱫᱚ ᱩᱰᱟᱹᱱ ᱜᱟᱹᱰᱤ ᱠᱩᱲᱤ ᱫᱚ ᱩᱰᱟᱹᱱ ᱜᱟᱹᱰᱤ ᱠᱚᱲᱟ ᱨᱮᱜᱮ ᱵᱟᱭ? ᱟᱨ ᱩᱰᱟᱹᱱ ᱜᱟᱹᱰᱤ ᱠᱚᱲᱟ ᱨᱮᱜᱮ, ᱦᱚᱸ᱾ ᱟᱯᱱᱟᱨ ᱫᱚ ᱵᱟᱝᱟ᱾ ᱟᱯᱱᱟᱨ ᱫᱚ ᱚᱠᱚᱭ ᱠᱩᱞᱤ ᱢᱮᱭᱟ? ᱱᱚᱣᱟ ᱫᱚ ᱪᱮᱫ ᱥᱟᱹᱨᱤ ᱠᱟᱛᱷᱟᱢ ᱞᱟᱹᱭ? ᱥᱟᱹᱨᱤ ᱠᱟᱛᱷᱟ ᱜᱤᱧ ᱞᱟᱹᱭᱟ᱾ ᱤᱧ ᱴᱷᱮᱡ ᱫᱚ ᱛᱚᱵᱮ ᱛᱤᱥ ᱦᱚᱸ ᱵᱟᱭ ᱡᱟᱶᱟᱭ? ᱵᱟᱭ ᱡᱟᱶᱟᱭᱚᱜ ᱜᱮᱭᱟ᱾ ᱤᱧ ᱫᱚ ᱛᱚᱵᱮ ᱵᱟᱭ ᱫᱩᱞᱟᱹᱲᱤᱧᱟ᱾ ᱪᱩᱴᱟᱹ ᱞᱮᱣᱟ ᱫᱩᱞᱟᱹᱲ ᱢᱮ᱾ ᱤᱧ ᱫᱚ ᱛᱚᱵᱮ ᱪᱮᱫ ᱰᱟᱺᱜᱩᱣᱟᱹ ᱛᱮᱜᱤᱧ ᱛᱟᱦᱮᱱᱟ? ᱟᱢ ᱫᱚ ᱭᱟ ᱵᱟᱯᱞᱟᱜ ᱢᱮ᱾ ᱵᱟᱯᱞᱟᱜ ᱢᱮ, ᱵᱟᱯᱞᱟᱜ ᱢᱮ᱾ ᱵᱟᱯᱞᱟᱜ? ᱦᱚᱸ, ᱟᱨ ᱮᱴᱟᱜ ᱠᱚ, ᱦᱮᱸ? ᱮᱴᱟᱜ ᱠᱚ ᱜᱮ ᱵᱟᱯᱞᱟᱜ ᱢᱮ᱾ ᱱᱩᱭ ᱫᱚ ᱵᱟᱭ ᱨᱩᱣᱟᱹᱲ ᱦᱤᱡᱩᱜ᱾ ᱟᱫᱚ ᱵᱟᱭ ᱨᱩᱣᱟᱹᱲ᱾ ᱛᱚᱵᱮ ᱪᱮᱫ ᱤᱧ ᱪᱤᱠᱟᱹᱭᱟ ᱢᱟᱥᱮ? ᱫᱩᱞᱟᱹᱲ ᱠᱟᱛᱷᱟᱢ ᱟᱸᱡᱚᱢᱮᱜᱼᱟ? ᱦᱮᱸ? ᱚᱠᱟ ᱞᱮᱠᱟᱭ ᱞᱟᱹᱭᱮᱜᱼᱟᱭ ᱱᱩᱭ? ᱟᱢ ᱫᱚ ᱪᱮᱛᱟ ᱟᱫᱚ ᱵᱟᱢ ᱨᱩᱣᱟᱹᱲᱟ᱾ ᱟᱢ ᱢᱟᱢ ᱛᱟᱦᱮᱱᱟ ᱩᱰᱟᱹᱱ ᱜᱟᱹᱰᱤ ᱨᱮ, ᱤᱧ ᱢᱟ ᱛᱟᱞᱟ ᱴᱟᱺᱰᱤ ᱨᱮ᱾